ᱥᱟᱱᱟᱢ ᱠᱚ ᱞᱟᱦᱟᱛᱮ ᱱᱚᱣᱟ ᱚᱞ ᱤᱱᱰᱤᱭᱟ ᱨᱟᱭᱴᱟᱨᱥ ᱮᱥᱳᱥᱤᱭᱮᱥᱚᱱ ᱯᱟᱦᱴᱟ ᱥᱮᱫ ᱠᱷᱚᱱ ᱟᱹᱰᱤ ᱥᱟᱨᱦᱟᱣ, ᱟᱹᱞᱤᱧ ᱨᱚᱲ ᱨᱮᱱᱟᱜ ᱫᱟᱣ ᱠᱚ ᱮᱢᱟ ᱟᱠᱟᱫ ᱞᱤᱧᱟ᱾ ᱟᱨ ᱚᱱᱟ ᱥᱟᱶᱛᱮ ᱱᱩᱠᱩ ᱟᱹᱰᱤ ᱥᱟᱨᱦᱟᱣ ᱞᱤᱧ ᱮᱢᱟ ᱠᱚᱣᱟ, ᱢᱟᱹᱱ ᱢᱟᱹᱪᱤ ᱨᱮᱠᱚ ᱫᱩᱲᱩᱵ ᱟᱠᱟᱱ, ᱟᱨ ᱚᱱᱟ ᱥᱟᱶᱛᱮ ᱟᱸᱡᱚᱢᱤᱭᱟᱹ ᱠᱚ, ᱩᱱᱠᱩ ᱠᱚᱦᱚᱸ ᱥᱟᱨᱦᱟᱣ᱾ ᱟᱨ ᱤᱧᱟᱹᱜ ᱴᱚᱯᱤᱠ ᱫᱚ ᱦᱟᱸᱜ ᱡᱮ ᱦᱩᱞᱜᱟᱹᱨᱤᱭᱟᱹ ᱥᱤᱫᱩ ᱠᱟᱹᱱᱦᱩ ᱨᱮᱱᱟᱜ ᱯᱟᱹᱦᱤᱞ ᱞᱮᱠᱟᱛᱮ ᱪᱮᱫ ᱞᱮᱠᱟ ᱠᱚ ᱞᱟᱹᱲᱦᱟᱹᱭ ᱞᱮᱱᱟ, ᱚᱱᱟᱜᱮ ᱢᱤᱫ ᱵᱟᱨ ᱠᱟᱛᱷᱟ ᱞᱮᱠᱟᱛᱮ ᱟᱸᱡᱚᱢ ᱟᱯᱮ ᱠᱟᱱᱟ᱾ ᱵᱤᱨ ᱵᱟᱱᱴᱟ ᱥᱤᱫᱩ ᱠᱟᱹᱱᱦᱩ ᱢᱩᱨᱢᱩ ᱡᱚᱱᱚᱢ ᱫᱚ ᱵᱷᱚᱜᱽᱱᱟᱰᱤ ᱟᱹᱛᱩ ᱨᱮ ᱡᱚᱱᱚᱢ ᱞᱮᱱᱟ᱾ ᱥᱤᱫᱩ ᱢᱩᱨᱢᱩ ᱡᱚᱱᱚᱢ ᱢᱟᱹᱦᱤᱛ ᱫᱚ 1714 ᱨᱮ ᱦᱩᱭ ᱞᱮᱱᱟ ᱟᱨ ᱠᱟᱹᱱᱦᱩ ᱢᱩᱨᱢᱩ ᱡᱚᱱᱚᱢ ᱫᱚ 1719 ᱨᱮ ᱦᱩᱭ ᱞᱮᱱᱟ᱾ ᱟᱨ ᱪᱟᱸᱫᱽ ᱢᱩᱨᱢᱩᱣᱟᱜ ᱡᱚᱱᱚᱢ ᱢᱟᱹᱦᱤᱛ ᱫᱚ 1724 ᱨᱮ ᱟᱨ ᱵᱷᱟᱭᱨᱚᱵ ᱢᱩᱨᱢᱩᱣᱟᱜ ᱡᱚᱱᱚᱢ ᱢᱟᱹᱦᱤᱛ ᱫᱚ 1729 ᱨᱮ ᱛᱟᱦᱮᱸ ᱠᱟᱱᱟ᱾ ᱱᱩᱠᱩ ᱫᱚ ᱵᱷᱚᱜᱽᱱᱟᱰᱤ ᱨᱮ ᱢᱤᱫ ᱥᱟᱦᱮᱵᱽᱜᱚᱸᱡᱽ ᱦᱚᱱᱚᱛ ᱨᱮᱭᱟᱜ ᱵᱚᱨᱦᱮᱴ ᱴᱚᱴᱷᱟ ᱨᱮ ᱢᱮᱱᱟᱜ ᱟᱠᱟᱫᱟ᱾ ᱟᱹᱞᱤᱧᱟᱜ ᱛᱩᱢᱟᱹᱞ ᱞᱮᱠᱟᱛᱮ ᱫᱷᱚᱱᱵᱟᱫᱽ ᱨᱤᱱᱤᱡ ᱢᱤᱫ ᱜᱟᱹᱠᱷᱩᱲᱤᱭᱟᱹ ᱧᱩᱛᱩᱢᱟᱱ ᱠᱟᱞᱤᱪᱚᱨᱚᱱ ᱦᱮᱢᱵᱨᱚᱢᱟᱜ ᱠᱟᱛᱷᱟ ᱞᱮᱠᱟᱛᱮ, ᱡᱮ ᱥᱤᱫᱩ ᱠᱟᱹᱱᱦᱩ ᱵᱚᱝᱥᱚᱡᱽ ᱫᱚ ᱛᱩᱨᱩᱭᱟᱜ ᱯᱤᱲᱦᱤ ᱞᱮᱠᱟᱛᱮ ᱪᱟᱞᱟᱜ ᱠᱟᱱᱟ᱾ ᱟᱫᱚ ᱩᱱᱠᱩ ᱞᱮᱠᱟᱱᱟᱜ ᱵᱚᱝᱥᱚᱣᱟᱞᱤ ᱱᱚᱝᱠᱟ ᱢᱮᱱᱟᱜᱼᱟ, ᱩᱱᱠᱩᱣᱟᱜ ᱫᱚ ᱱᱤᱛᱚᱜ ᱞᱟᱭᱤᱱ ᱛᱮ ᱪᱟᱞᱟᱜ ᱠᱟᱱ ᱛᱟᱦᱮᱸᱫ, ᱞᱟᱭᱤᱱ ᱛᱮ ᱪᱟᱞᱟᱜ ᱠᱟᱱ ᱛᱟᱦᱮᱸᱫ᱾ ᱱᱚᱣᱟ ᱜᱮ ᱥᱟᱵ ᱠᱷᱟᱡ, ᱱᱚᱣᱟ ᱜᱮ ᱥᱟᱵ ᱦᱟᱛᱟᱲ ᱠᱷᱟᱡ᱾ ᱚᱸᱰᱮ ᱥᱮᱵᱷ ᱫᱚ, ᱚᱸᱰᱮ ᱴᱟᱪ ᱞᱮᱠᱷᱟᱡ ᱜᱮ᱾ ᱦᱮᱸ, ᱦᱳᱭ, ᱱᱚᱰᱮ ᱴᱟᱪ ᱠᱤᱫᱤᱧ, ᱚᱰᱚᱠ ᱠᱟᱱᱟ ᱚᱱᱟ᱾ ᱦᱮᱸ᱾ ᱮᱵᱟᱨᱮ, ᱦᱮᱸ᱾ ᱩᱱᱟᱹᱜ ᱫᱷᱟᱹᱵᱤᱡ ᱚᱱᱟ ᱥᱮᱵᱷ ᱮᱱᱟ᱾ ᱦᱮᱸ, ᱮᱵᱟᱨ ᱥᱮᱵᱷᱚᱜ ᱠᱟᱱᱟ᱾ ᱟᱨ ᱛᱟᱦᱮᱸ ᱦᱚᱪᱚ ᱚᱱᱟ ᱫᱚ ᱮᱴᱟᱜ᱾ ᱩᱱᱠᱩᱣᱟᱜ ᱱᱤᱛᱚᱜ ᱫᱷᱟᱹᱨᱤᱡ ᱛᱮ ᱛᱩᱨᱩᱭ ᱞᱮᱠᱟᱱᱟᱜ ᱯᱤᱲᱦᱤ